ᱛᱤᱨᱮ ᱵᱤᱫᱤᱱ ᱵᱚᱭᱦᱟ ᱛᱟᱞᱟᱨᱮ ᱚᱱᱠᱟᱱᱟᱜ ᱦᱩᱭᱩᱜ ᱠᱟᱱᱟ, ᱡᱟᱦᱟᱱᱤᱡ ᱫᱮᱵᱤ ᱫᱮᱵᱛᱟ ᱠᱚ ᱨᱟᱠᱟᱵᱚᱜ ᱠᱟᱱᱟ, ᱚᱱᱟ ᱚᱠᱛᱚ ᱨᱮ ᱤᱥᱟᱹᱭ ᱦᱚᱲ ᱟᱭᱢᱟ ᱞᱮᱠᱟ ᱠᱚ ᱠᱚᱢᱮᱱᱴ ᱮᱫ ᱠᱟᱱᱟ, ᱥᱮ ᱟᱭᱢᱟ ᱞᱮᱠᱟ ᱚᱱᱟ ᱠᱚ ᱨᱤᱥᱟᱨᱪ ᱮᱫ ᱠᱟᱱᱟ᱾ ᱠᱚ ᱢᱮᱱᱮᱫ ᱠᱟᱱᱟ ᱚᱸᱰᱮ ᱫᱚ ᱯᱷᱟᱞᱛᱩ ᱜᱮ ᱢᱤᱫᱴᱮᱱ ᱫᱷᱤᱨᱤ ᱨᱟᱠᱟᱵ ᱠᱟᱱᱟ, ᱩᱱᱤ ᱫᱚ ᱵᱚᱸᱜᱟ ᱫᱚ ᱵᱟᱭ ᱦᱩᱭ ᱫᱟᱲᱮᱭᱟᱜᱼᱟ, ᱢᱤᱫᱴᱮᱱ ᱵᱟᱥ ᱚᱱᱟ ᱫᱚ ᱫᱷᱤᱨᱤ ᱠᱟᱱᱟ᱾ ᱢᱮᱱᱠᱷᱟᱱ ᱛᱮᱦᱮᱧ ᱟᱵᱚ ᱤᱥᱟᱹᱭ ᱦᱚᱲ ᱦᱚᱸ ᱚᱱᱠᱟᱱᱟᱜ ᱠᱟᱛᱷᱟ ᱵᱚᱱ ᱯᱟᱹᱛᱭᱟᱹᱜ ᱠᱟᱱᱟ᱾ ᱩᱱᱤ ᱫᱚ ᱤᱧᱟᱹᱜ ᱮ ᱨᱚᱲᱮ ᱟᱸᱡᱚᱢ ᱠᱮᱫ ᱠᱷᱟᱡ ᱩᱰᱩᱝ ᱱᱟᱭ ᱟᱨ ᱩᱱᱤ ᱦᱚᱸᱭ ᱧᱮᱞ ᱠᱮᱫ ᱠᱤᱱ᱾ ᱡᱚᱦᱟᱨ, ᱟᱯᱮ ᱱᱚᱣᱟ ᱢᱩᱨᱢᱩ ᱩᱢᱩᱞ ᱨᱮ ᱥᱟᱱᱟᱢ ᱠᱚ ᱥᱟᱹᱜᱩᱱ ᱫᱟᱨᱟᱢ᱾ ᱛᱚ ᱛᱮᱦᱮᱧᱟᱜ ᱵᱤᱥᱮᱥ ᱜᱟᱞᱢᱟᱨᱟᱣ ᱫᱚ ᱟᱵᱚ ᱛᱟᱞᱟᱨᱮ ᱱᱤᱭᱟᱹ ᱜᱮ, ᱡᱮ ᱟᱵᱚ ᱛᱮᱦᱮᱧ ᱚᱠᱟ ᱞᱮᱠᱟᱱ ᱥᱛᱷᱤᱛᱤ ᱨᱮᱵᱚᱱ ᱧᱩᱨ ᱧᱟᱢᱚᱜ ᱠᱟᱱᱟ, ᱥᱮ ᱟᱵᱚ ᱛᱮᱦᱮᱧ ᱚᱱᱠᱟ ᱛᱮᱦᱮᱧ ᱟᱭᱢᱟ ᱦᱚᱲ ᱠᱚ ᱵᱟᱸᱰᱚᱜ ᱟᱵᱚᱱ ᱠᱟᱱᱟ, ᱢᱮᱱᱠᱷᱟᱱ ᱛᱮᱦᱮᱧ ᱟᱵᱚ ᱚᱱᱟᱨᱮ ᱯᱟᱹᱛᱭᱟᱹᱣ ᱠᱟᱱ ᱵᱚᱱ᱾ ᱛᱤᱨᱮ ᱱᱚᱜᱼᱚ ᱱᱟ ᱵᱷᱤᱰᱤᱭᱳ ᱵᱚᱱ ᱧᱮᱞᱟ, ᱱᱚᱰᱮ ᱪᱮᱫ ᱜᱷᱚᱴᱱᱟ ᱦᱩᱭ ᱠᱟᱱᱟ᱾ तो आपको कब मालूम पड़ा? आज को, मतलब आज को ये मतलब पहले मतलब निकाह बोला गिर रहा था, उसी टाइम हम लोग को प्रार्थना में हमको गिरजा में था, ये मतलब बांदर मिशन में हमको गिरजा कर रहा था। तो उसी टाइम हम लोग को मेरे मन में ऐसे आ गया, तो हम लोग प्रार्थना, हम लोग घर आ गया जल्दी, हम दोनों था और घर परिवार का था, सब लोग आ करके वहाँ पे हमको ᱛᱚ ᱱᱚᱣᱟ ᱵᱷᱤᱰᱤᱭᱳ ᱧᱮᱞ ᱠᱟᱛᱮ ᱢᱟ ᱤᱧ ᱚᱱᱠᱟᱧ ᱵᱩᱡᱷᱟᱹᱣᱮᱫ ᱠᱟᱱᱟ, ᱛᱮᱦᱮᱧ ᱦᱟᱹᱵᱤᱡ ᱦᱚᱸ ᱟᱵᱚᱣᱟᱜ ᱟᱸᱫᱷᱟ ᱯᱟᱹᱛᱭᱟᱹᱣ ᱨᱮᱜᱮ ᱢᱮᱱᱟᱜ ᱵᱚᱱᱟ᱾ ᱛᱤᱨᱮ ᱢᱟᱹᱥᱤ ᱟᱸᱜᱚᱪ ᱠᱟᱛᱮ ᱨᱮᱦᱚᱸ, ᱛᱮᱦᱮᱧ ᱮᱱ ᱨᱮᱦᱚᱸ ᱢᱟᱹᱥᱤ ᱨᱮ ᱟᱵᱚ ᱯᱷᱩᱞ ᱞᱮᱠᱟᱛᱮ ᱯᱟᱹᱛᱭᱟᱹᱣ ᱵᱟᱹᱱᱩᱜ ᱵᱚᱱᱟ᱾ ᱱᱚᱣᱟ ᱜᱷᱚᱴᱱᱟ ᱠᱟᱱᱟ ᱫᱩᱢᱠᱟ ᱯᱨᱚᱠᱷᱚᱸᱰ ᱨᱮᱭᱟᱜ, ᱚᱠᱟ ᱫᱚ ᱫᱷᱟᱹᱢᱱᱤ ᱟᱛᱳ ᱨᱮ ᱱᱚᱣᱟ ᱜᱷᱚᱴᱱᱟ ᱦᱩᱭ ᱟᱠᱟᱱ᱾ ᱛᱚ ᱚᱱᱟ ᱟᱜᱟᱨ ᱢᱚᱡᱽ ᱞᱮᱠᱟᱛᱮ ᱵᱚᱱ ᱨᱤᱥᱟᱨᱪᱟ, ᱛᱚ ᱚᱱᱟ ᱚᱠᱟᱴᱟᱜ ᱠᱟᱹᱢᱤ ᱦᱩᱭᱮᱱ, ᱚᱱᱟ ᱫᱚ ᱟᱭᱢᱟ ᱦᱚᱲ ᱠᱚ ᱠᱟᱹᱢᱤ ᱫᱟᱲᱮᱭᱟᱜᱼᱟ᱾ ᱢᱮᱱᱠᱷᱟᱱ ᱦᱚᱲᱤᱧ ᱧᱮᱞ ᱠᱮᱫ ᱠᱚᱣᱟ᱾ ᱛᱚᱵᱮ ᱤᱧ ᱠᱷᱚᱡ ᱞᱟᱦᱟᱨᱮ ᱟᱹᱞᱤᱧ ᱫᱚᱞᱤᱧ ᱡᱷᱟᱜᱽᱲᱟᱣ ᱟᱠᱟᱱ ᱛᱟᱦᱮᱱᱟ, ᱵᱟᱹᱞᱤᱧ ᱨᱚᱲ ᱡᱚᱝᱚᱜ ᱠᱟᱱ ᱛᱟᱦᱮᱱᱟ, ᱵᱟᱹᱞᱤᱧ ᱨᱚᱲ ᱡᱚᱝᱚᱜ ᱠᱟᱱ ᱛᱟᱦᱮᱱᱟ᱾ ᱟᱫᱚ ᱛᱚᱵᱮ ᱛᱤᱨᱮ ᱩᱱᱤ ᱫᱚ ᱤᱧᱟᱹᱜ ᱮ ᱨᱚᱲᱮ ᱟᱸᱡᱚᱢ ᱠᱮᱫ ᱠᱷᱟᱡ ᱩᱰᱩᱝ ᱱᱟᱭ ᱟᱨ ᱩᱱᱤ ᱦᱚᱸᱭ ᱧᱮᱞ ᱠᱮᱫ ᱠᱤᱱ, ᱩᱱᱤ ᱦᱚᱸ ᱵᱚᱞᱮᱭ ᱧᱮᱞ ᱠᱮᱫ ᱠᱚᱣᱟ ᱯᱮᱭᱟ, ᱯᱮᱭᱟᱭ ᱧᱮᱞ ᱠᱮᱫ ᱠᱚᱣᱟ ᱵᱚᱞᱮ ᱫᱩᱛ ᱠᱤᱱ ᱛᱟᱦᱮᱸ ᱠᱟᱱᱟ ᱟᱨ ᱜᱚᱜᱚ ᱢᱟᱨᱤᱭᱟᱢ ᱫᱚ ᱞᱟᱦᱟᱨᱮ ᱵᱚᱞᱮ ᱩᱱᱤ ᱫᱚ ᱛᱟᱞᱟᱨᱮ ᱛᱟᱦᱮᱸ ᱠᱟᱱᱟ, ᱛᱟᱞᱟᱨᱮ ᱛᱟᱦᱮᱸ ᱠᱟᱱᱟ᱾ ᱟᱨ ᱧᱮᱞ ᱠᱟᱛᱮᱫ ᱜᱮ ᱟᱫᱚ ᱛᱟᱭᱱᱚᱢ ᱛᱮ ᱢᱚᱱᱮ ᱵᱚᱫᱚᱞᱮᱱ ᱛᱟᱭᱟ ᱟᱨ ᱤᱧ ᱥᱚᱸᱜᱮ ᱢᱚᱡᱽ ᱛᱮ ᱜᱟᱞᱢᱟᱨᱟᱣ ᱱᱟ, ᱢᱚᱡᱽ ᱛᱮ ᱜᱟᱞᱢᱟᱨᱟᱣ ᱱᱟ ᱟᱨ ᱵᱚᱞᱮ ᱡᱟᱦᱟᱱᱟᱜ ᱜᱮ ᱵᱚᱞᱮ ᱢᱚᱡᱽ ᱛᱮ ᱠᱩᱞᱤ ᱠᱤᱫᱤᱧᱟ, ᱠᱩᱞᱤ ᱠᱤᱫᱤᱧᱟᱭ ᱟᱨ ᱤᱧ ᱫᱚᱧ ᱢᱮᱱ ᱠᱮᱫᱟ, ᱦᱮᱸ ᱵᱚᱞᱮ ᱱᱤᱛᱚᱜ ᱵᱚᱞᱮ ᱟᱢ ᱫᱚ ᱱᱩᱭᱮᱢ ᱵᱚᱫᱚᱞ ᱠᱟᱫ ᱛᱟᱭᱟ ᱢᱚᱱᱮ, ᱚᱱᱠᱟᱭ ᱫᱟᱹᱧ᱾ ᱟᱨ ᱛᱚᱵᱮᱧ ᱧᱮᱞ ᱠᱮᱫ ᱠᱤᱱᱟᱹ, ᱟᱨ ᱛᱚᱵᱮ ᱢᱟᱨᱥᱟᱞᱚᱜ ᱠᱟᱱ ᱠᱷᱟᱡ ᱟᱨ ᱱᱩᱠᱤᱱ ᱤᱭᱟᱹ ᱫᱚ ᱮᱱᱛᱮᱫ ᱫᱩᱛ ᱫᱚ ᱠᱤᱱ ᱵᱟᱹᱜᱤ ᱦᱚᱴᱚ ᱟᱫᱮᱭᱟ᱾ ᱢᱮᱛᱟᱭ ᱠᱟᱱᱟ ᱠᱤᱱ, "ᱟᱢ ᱫᱚ ᱱᱚᱣᱟ ᱜᱷᱟᱨᱚᱸᱡᱽ ᱨᱮ ᱵᱚᱞᱮᱢ ᱦᱮᱡ ᱟᱠᱟᱱᱟ, ᱟᱢ ᱫᱚ ᱱᱚᱸᱰᱮ ᱜᱮ ᱛᱟᱦᱮᱱ ᱢᱮ, ᱟᱹᱞᱤᱧ ᱫᱚᱞᱤᱧ ᱪᱟᱞᱟᱜᱼᱟ᱾" ᱟᱫᱚ ᱩᱱᱠᱤᱱ ᱫᱚᱠᱤᱱ ᱪᱟᱞᱟᱣᱱᱟ ᱟᱨ ᱱᱩᱭ ᱜᱚᱜᱚ ᱢᱟᱹᱨᱤᱭᱟᱢ ᱫᱚᱠᱤᱱ ᱵᱟᱹᱜᱤ ᱦᱚᱴᱚ ᱟᱫᱮᱭᱟ᱾ ᱜᱚᱜᱚᱣᱟᱜ ᱠᱟᱛᱷᱟ ᱵᱚᱱ ᱟᱸᱡᱚᱢ ᱞᱮᱠᱷᱟᱱ ᱚᱱᱠᱟ ᱵᱩᱡᱷᱟᱹᱜ ᱠᱟᱱᱟ ᱡᱮ ᱩᱱᱠᱩ ᱚᱠᱚᱭ ᱛᱟᱲᱟᱢ ᱵᱟᱞᱟ ᱠᱚ ᱦᱮᱡ ᱞᱮᱱ, ᱩᱱᱠᱩ ᱫᱚ ᱡᱚᱛᱚ ᱜᱮ ᱯᱩᱛᱞᱟ ᱠᱚ ᱛᱟᱦᱮᱸ ᱠᱟᱱᱟ, ᱥᱮ ᱵᱚᱞᱮ ᱛᱤ ᱨᱮᱠᱚ ᱵᱟᱹᱜᱤ ᱦᱚᱴᱚ ᱟᱫᱮ, ᱩᱱ ᱚᱠᱛᱮ ᱨᱮᱜᱮ ᱯᱩᱛᱞᱟᱭ ᱵᱮᱱᱟᱣ᱾ ᱡᱚᱠᱷᱚᱱ ᱢᱟᱹᱨᱤᱭᱟᱢ ᱜᱚ ᱩᱱᱤ ᱠᱚ ᱵᱟᱹᱜᱤ ᱦᱚᱴᱚ ᱟᱫᱮᱭᱟ, ᱛᱚ ᱚᱸᱰᱮ ᱪᱮᱛᱟᱱ ᱥᱟᱹᱲᱤᱢ ᱫᱚ ᱪᱮᱫᱟᱜ ᱠᱚ ᱰᱷᱟᱝ ᱠᱟᱫᱮᱭᱟ? ᱠᱟᱛᱷᱟ ᱵᱚᱱ ᱯᱟᱹᱛᱭᱟᱹᱣ ᱵᱚᱱ ᱫᱚᱦᱚᱭ ᱢᱟ, ᱢᱮᱱᱠᱷᱟᱱ ᱚᱸᱰᱮᱱᱟᱜ ᱜᱷᱚᱴᱱᱟ ᱛᱤᱱᱟᱹᱜ ᱥᱟᱪᱟᱭᱟ, ᱚᱱᱟ ᱫᱚ ᱤᱧ ᱵᱟᱹᱧ ᱵᱟᱲᱟᱭᱟ᱾ ᱢᱮᱱᱠᱷᱟᱱ ᱛᱤᱨᱮ ᱚᱱᱟ ᱵᱷᱤᱰᱤᱭᱳ ᱵᱮᱱᱟᱣ ᱠᱟᱱᱟ, ᱚᱠᱟ ᱜᱚᱜᱚᱭ ᱢᱮᱱᱮᱫ ᱠᱟᱱ, ᱢᱮᱱᱠᱷᱟᱱ ᱚᱱᱟ ᱟᱫᱷᱟᱨ ᱛᱮ ᱢᱤᱫᱴᱮᱱ ᱥᱚᱪᱟᱣ ᱠᱷᱟᱱ, ᱛᱚ ᱱᱚᱣᱟ ᱫᱚ ᱢᱤᱫᱴᱮᱱ ᱯᱷᱟᱞᱛᱩ ᱜᱮᱭᱟ᱾ ᱛᱮᱦᱮᱧ ᱦᱟᱹᱵᱤᱡ ᱟᱭᱢᱟ ᱦᱚᱲ ᱤᱥᱟᱹᱭ ᱦᱚᱲ ᱛᱟᱞᱟ ᱨᱮᱠᱚ ᱞᱟᱸᱫᱟ ᱫᱟᱲᱮᱭᱟᱜᱼᱟ᱾ ᱵᱷᱩᱜᱟᱹᱜ ᱯᱮ ᱧᱮᱞ ᱫᱟᱲᱮᱭᱟᱜ ᱠᱟᱱᱟ, ᱚᱱᱟ ᱪᱮᱛᱟᱱ ᱨᱮᱜᱮ ᱜᱚᱜᱚ ᱢᱟᱹᱨᱤᱭᱟᱢ ᱫᱚᱭ ᱛᱟᱦᱮᱸ ᱠᱟᱱᱟ᱾ ᱟᱨ ᱱᱚᱜᱼᱚ ᱱᱚᱰᱮ ᱡᱚ ᱞᱟᱦᱟ ᱫᱚ ᱟᱡ ᱮ ᱯᱨᱮᱭᱟᱨ ᱵᱟᱲᱟᱭᱮᱫ ᱠᱟᱱ ᱛᱟᱦᱮᱸᱜᱼᱟ, ᱱᱚᱰᱮ ᱫᱚ ᱟᱡ ᱨᱮᱱ ᱠᱟᱹᱴᱤᱡ ᱢᱩᱨᱛᱤ ᱜᱚᱜᱚ ᱢᱟᱹᱨᱤᱭᱟᱢᱟᱜ ᱜᱮ ᱞᱟᱜᱟᱣ ᱞᱮᱫᱟ, ᱩᱱᱤ ᱫᱚ ᱟᱡ ᱥᱚᱸᱜᱮ ᱤᱫᱤ ᱛᱚᱨᱟ ᱞᱮᱫᱮᱭᱟ, ᱢᱮᱱᱠᱷᱟᱱ ᱞᱟᱹᱴᱩ ᱢᱩᱨᱛᱤ ᱚᱱᱟ ᱪᱮᱛᱟᱱ ᱨᱮ᱾ ᱠᱟᱹᱴᱤᱡ ᱱᱚᱣᱟ ᱵᱮᱫᱤ ᱵᱚᱱ ᱫᱷᱮᱭᱟᱱᱟ᱾ ᱱᱚᱣᱟ ᱵᱮᱫᱤ ᱟᱨ ᱚᱱᱟ ᱥᱟᱸᱜᱟ ᱛᱤᱱᱟᱹᱜ ᱪᱚᱴᱟ? ᱚᱱᱟ ᱵᱮᱫᱤ ᱠᱷᱚᱱ ᱟᱨᱟᱢ ᱛᱮ ᱚᱱᱟ ᱥᱟᱸᱜᱟ ᱨᱮ ᱢᱤᱫ ᱦᱚᱲᱮ ᱫᱮᱡ ᱫᱟᱲᱮᱭᱟᱜᱼᱟ᱾ ᱚᱱᱟ ᱥᱟᱸᱜᱟ ᱠᱷᱚᱱ ᱟᱨᱟᱢ ᱛᱮ ᱦᱟᱸᱰᱮ ᱩᱱᱤ ᱰᱷᱟᱝ ᱫᱟᱲᱮᱭᱟᱜᱼᱟ᱾ ᱢᱮᱱᱠᱷᱟᱱ ᱛᱤᱨᱮ ᱩᱱᱤ ᱜᱚᱜᱚ ᱦᱚᱲᱮ ᱞᱟᱹᱭᱮᱫ ᱠᱟᱱᱟ, ᱩᱱᱤ ᱫᱩᱛ ᱚᱠᱟ ᱠᱤᱱ ᱦᱮᱡ ᱞᱮᱱ, ᱟᱨ ᱢᱟᱹᱨᱤᱭᱟᱢ ᱜᱚᱜᱚ ᱫᱚᱠᱤᱱ ᱢᱮᱱ ᱦᱚᱴᱚ ᱟᱫᱮᱭᱟ ᱡᱮ ᱵᱚᱞᱮ, "ᱟᱢ ᱫᱚ ᱱᱚᱰᱮ ᱜᱮ ᱛᱟᱦᱮᱱ ᱢᱮ, ᱱᱚᱣᱟ ᱜᱷᱟᱨᱚᱸᱡᱽ ᱨᱮᱜᱮ᱾" ᱢᱮᱱᱠᱷᱟᱱ ᱡᱩᱫᱤ ᱩᱱᱤ ᱛᱟᱦᱮᱱ ᱨᱮᱭᱟᱜ ᱜᱮ ᱛᱟᱦᱮᱸ ᱠᱟᱱ ᱛᱟᱭᱟ, ᱛᱚ ᱥᱟᱹᱲᱤᱢ ᱪᱚᱴ ᱫᱚ ᱪᱮᱫᱟᱜ ᱫᱮᱡ ᱮᱱᱟ? ᱩᱱᱤ ᱫᱚ ᱚᱛ ᱨᱮᱜᱮ ᱛᱟᱦᱮᱸ ᱠᱚᱜᱼᱟ᱾ ᱠᱚᱢᱮᱱᱴ ᱨᱮᱭᱟᱜ ᱢᱚᱱᱮ ᱢᱮᱱᱟᱜ ᱛᱟᱯᱮᱭᱟ, ᱛᱚ ᱠᱚᱢᱮᱱᱴ ᱫᱟᱲᱮᱭᱟᱜᱼᱟ ᱯᱮ᱾ ᱢᱮᱱᱠᱷᱟᱱ ᱤᱧ ᱥᱮᱫ ᱠᱷᱚᱱ ᱚᱠᱟ ᱥᱟᱡᱮᱥᱚᱱ ᱤᱧ ᱮᱢᱮᱱ, ᱱᱚᱣᱟ ᱡᱩᱫᱤ ᱥᱟᱹᱦᱤ ᱯᱮ ᱟᱹᱭᱠᱟᱹᱣ ᱠᱷᱟᱱ ᱛᱚ ᱞᱟᱭᱤᱠ ᱯᱮ, ᱡᱩᱫᱤ ᱜᱟᱞᱟᱛ ᱯᱮ ᱟᱹᱭᱠᱟᱹᱣ ᱠᱷᱟᱱ ᱛᱚ ᱰᱤᱥᱞᱟᱭᱤᱠ ᱯᱮ᱾ ᱢᱮᱱᱠᱷᱟᱱ ᱤᱧᱦᱚᱸ ᱠᱚᱢᱮᱱᱴ ᱨᱮ ᱞᱟᱹᱭ ᱯᱮ ᱵᱟᱝᱢᱟ ᱱᱚᱣᱟ ᱥᱟᱹᱨᱤ ᱜᱮᱭᱟ ᱥᱮ ᱜᱟᱞᱟᱛ ᱜᱮᱭᱟ᱾ ᱢᱮᱱᱠᱷᱟᱱ ᱤᱧ ᱥᱮᱫ ᱠᱷᱚᱱ ᱫᱚ ᱱᱚᱣᱟ ᱫᱚ ᱯᱩᱨᱟᱹᱯᱩᱨᱤ